ᱮ ᱜᱚ᱾ ᱦᱮᱸ? ᱦᱟᱯᱮ, ᱦᱟᱯᱮ, ᱱᱟᱥᱮᱱᱟᱜ ᱞᱟᱝ ᱛᱤᱸᱜᱩ ᱞᱮᱱ ᱜᱮ, ᱦᱮᱸ? ᱪᱮᱫ ᱪᱤᱠᱟᱹᱭᱮᱱ ᱛᱮ? ᱦᱟᱯᱮ, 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 ᱦᱟᱱᱛᱮ ᱥᱟᱢᱟᱝ, ᱤᱧ ᱠᱟᱹᱴᱤᱡ ᱤᱧ ᱴᱮᱸᱰᱟᱨ ᱧᱚᱜ᱾ ᱦᱮᱸ, ᱦᱮᱸ᱾ ᱦᱟᱱᱛᱮ ᱥᱟᱢᱟᱝ, ᱫᱮᱭᱟ ᱱᱚᱛᱮ ᱫᱮᱠᱷᱟᱣ ᱢᱮ᱾ ᱦᱮᱸ᱾ ᱦᱟᱯᱮ, ᱦᱟᱯᱮ, ᱦᱮᱸ? ᱦᱮᱸ᱾ ᱦᱟᱯᱮ, ᱱᱟᱥᱮᱱᱟᱜ ᱩᱸᱜᱩᱫ ᱧᱚᱜ, ᱩᱸᱜᱩᱫ ᱧᱚᱜ᱾ ᱦᱮᱸ᱾ ᱦᱟᱯᱮ, ᱱᱟᱥᱮᱱᱟᱜ ᱠᱟᱹᱴᱤᱡ ᱤᱧ ᱴᱮᱸᱰᱟᱨ ᱧᱚᱜ ᱞᱮᱱ ᱜᱮ, ᱦᱮᱸ? ᱦᱮᱸ᱾ ᱩᱯᱷ᱾ ᱵᱟᱵᱟᱨᱮ, ᱵᱟᱵᱟᱨᱮ, ᱵᱟᱵᱟᱨᱮ᱾ ᱳᱦᱳ ᱨᱮ᱾ ᱱᱤᱛ ᱛᱮᱱᱟ ᱠᱟᱹᱴᱤᱡ ᱟᱨᱟᱢᱤᱧ ᱵᱩᱡᱷᱟᱹᱣ ᱠᱮᱜᱼᱟ, ᱱᱟᱥᱮᱱᱟᱜ ᱤᱧ ᱴᱮᱸᱰᱟᱨ ᱧᱚᱜ ᱮᱱᱟ᱾ ᱚᱲᱟᱜ ᱟᱨ ᱛᱤᱱ ᱥᱟᱺᱜᱤᱧ ᱨᱮ ᱛᱟᱦᱮᱱᱟ? ᱥᱟᱵᱤᱧ, ᱮᱜᱳ, ᱥᱟᱵᱤᱧ᱾ ᱮᱜᱳ, ᱥᱩᱨ ᱧᱚᱜ ᱜᱮᱭᱟ ᱜᱚ᱾ ᱥᱮᱴᱮᱨ ᱦᱤᱡᱩᱜ ᱠᱟᱱᱟ᱾ ᱦᱳᱭ, ᱦᱳᱭ᱾ ᱤᱧ ᱢᱟ ᱱᱟᱥᱮᱱᱟᱜ ᱤᱧ ᱴᱷᱤᱠᱟᱹ ᱧᱟᱢᱮᱜᱼᱟ, ᱱᱟᱥᱮᱱᱟᱜ ᱵᱟᱹᱧ ᱴᱷᱤᱠᱟᱹᱭᱮᱜᱼᱟ, ᱵᱩᱡᱷᱟᱹᱣ ᱥᱮ? ᱦᱮᱸ᱾ ᱱᱚᱜᱼᱚᱭ ᱱᱚᱛᱮ ᱨᱤᱧ ᱢᱟᱰ ᱟᱠᱟᱱᱟ ᱡᱳᱨ ᱛᱮ, ᱦᱮᱸ? ᱦᱮᱸ᱾ ᱱᱚᱸᱰᱮ ᱦᱚᱸᱧ ᱢᱟᱰ ᱟᱠᱟᱱᱟ᱾ ᱦᱮᱸ᱾ ᱮᱠᱥᱤᱰᱮᱱᱴ ᱠᱟᱛᱷᱟ ᱥᱮ? ᱦᱮᱸ᱾ ᱵᱷᱟᱹᱜᱤ ᱟᱨᱦᱚᱸᱧ ᱵᱟᱧᱪᱟᱣᱮᱱᱟ ᱪᱤᱠᱟᱹᱛᱮ, ᱚᱱᱟᱜᱮ ᱢᱟᱨᱟᱝ ᱠᱟᱛᱷᱟ᱾ ᱟᱫᱚ ᱜᱚ, ᱡᱮᱦᱩ ᱵᱟᱹᱧ ᱨᱟᱺᱰᱤ ᱞᱮᱱᱟ, ᱵᱟᱹᱧ ᱡᱟᱶᱟᱭ ᱩᱪᱟᱹᱲ ᱞᱮᱱᱟ᱾ ᱦᱳᱭ, ᱦᱳᱭ, ᱟᱢ ᱢᱟᱢ ᱞᱟᱹᱭᱮᱫ ᱛᱟᱦᱮᱸᱫ, ᱟᱢ ᱡᱟᱶᱟᱭ ᱩᱪᱟᱹᱲᱚᱜᱼᱟ ᱦᱟᱱᱮ ᱥᱮ? ᱥᱟᱨᱡᱚᱢ ᱰᱤ ᱨᱮ᱾ ᱰᱟᱠᱛᱚᱨ ᱠᱷᱟᱱᱟ ᱨᱮ ᱴᱷᱤᱠ ᱫᱚ ᱴᱷᱤᱠ ᱜᱮᱭᱟ ᱡᱮ, ᱤᱧ ᱢᱟ ᱚᱱᱟ ᱯᱤᱸᱰᱟᱹ ᱨᱮᱠᱚ ᱜᱤᱛᱤᱡ ᱜᱤᱰᱤ ᱠᱤᱫᱤᱧ ᱫᱚ᱾ ᱦᱮᱸ, ᱟᱫᱚ ᱵᱮᱰ ᱵᱟᱹᱱᱩᱜᱼᱟ, ᱪᱮᱫ ᱮᱢ ᱪᱤᱠᱟᱹᱭᱟ? ᱵᱮᱰ ᱵᱟᱹᱱᱩᱜᱼᱟ, ᱯᱤᱸᱰᱟᱹ ᱨᱮᱠᱚ ᱜᱤᱛᱤᱡ ᱠᱤᱫᱤᱧᱟ᱾ ᱦᱮᱸ, ᱚᱱᱟ ᱴᱷᱤᱠ ᱜᱮᱭᱟ ᱢᱤᱫ ᱥᱮᱱ ᱛᱮ᱾ ᱚᱱᱮ ᱡᱮ ᱵᱟᱨᱭᱟ ᱢᱤᱫ ᱫᱷᱟᱣ ᱨᱮ ᱰᱟᱸᱯᱚᱞ ᱞᱮᱠᱟᱱ ᱥᱩᱭ ᱠᱚ ᱯᱟᱹᱴᱤ ᱠᱤᱫᱤᱧᱟ, ᱱᱚᱛᱮ ᱨᱮ ᱢᱤᱫᱴᱟᱝ, ᱱᱟᱛᱮ ᱨᱮ ᱢᱤᱫᱴᱟᱝ᱾ ᱤᱱᱟᱹ ᱠᱷᱟᱱ ᱜᱮᱛᱚ ᱵᱚᱛᱚᱨ ᱢᱟᱧ ᱵᱩᱡᱷᱟᱹᱣ ᱠᱮᱫ, ᱤᱧ ᱵᱷᱟᱹᱵᱤ ᱠᱮᱜᱼᱟ, ᱮᱠᱥᱤᱰᱮᱱᱴ ᱛᱮᱫᱚᱧ ᱜᱩᱡᱩᱜᱼᱟ ᱥᱮ ᱵᱟᱝᱟ, ᱰᱟᱸᱯᱚᱲ ᱯᱟᱹᱴᱤ ᱛᱮ ᱱᱤᱦᱟᱹᱛᱤᱧ ᱜᱩᱡᱩᱜᱼᱟ᱾ ᱮ ᱜᱚ, ᱦᱮᱸ? ᱰᱟᱠᱛᱚᱨ ᱫᱚ ᱵᱟᱧᱪᱟᱣ ᱠᱷᱟᱹᱛᱤᱨ ᱜᱮᱠᱚ ᱯᱟᱹᱴᱤ ᱠᱚᱣᱟ, ᱟᱪᱪᱷᱟ᱾ ᱜᱩᱡᱩᱜ ᱠᱷᱟᱹᱛᱤᱨ ᱫᱚ ᱵᱟᱝᱟ᱾ ᱟᱪᱪᱷᱟ, ᱚᱱᱟ ᱰᱟᱸᱯᱚᱲ ᱢᱟᱭ ᱯᱟᱹᱴᱤ ᱠᱮᱫ, ᱤᱱᱟᱹ ᱢᱟᱲᱟᱝ ᱨᱮ ᱟᱨᱦᱚᱸ ᱠᱳᱨᱳᱱᱟ ᱴᱤᱠᱟᱹ ᱥᱮ ᱪᱮᱫ, ᱚᱱᱟ ᱟᱨᱦᱚᱸ ᱵᱟᱨᱭᱟᱭ ᱯᱟᱹᱴᱤ ᱛᱚᱨᱟ ᱟᱠᱟᱫᱤᱧᱟ᱾ ᱚᱱᱠᱟ ᱞᱮᱠᱷᱟ ᱞᱮᱠᱷᱟᱱ ᱫᱚ ᱯᱩᱱᱭᱟᱹ ᱠᱚ ᱯᱟᱹᱴᱤ ᱠᱮᱫᱤᱧᱟ᱾ ᱚ ᱦᱚᱸ᱾ ᱮ ᱜᱚᱢ ᱵᱮᱥᱚᱜᱼᱟ ᱦᱟᱸᱜ ᱜᱚ᱾ ᱱᱚᱜᱼᱚᱭ ᱵᱮᱥ ᱤᱫᱤᱭᱮᱱ ᱜᱮᱭᱟ, ᱟᱨ ᱠᱤᱪᱷᱩ ᱜᱟᱱ ᱫᱤᱱ ᱯᱚᱨᱮ ᱜᱮᱢ ᱵᱮᱥ ᱩᱛᱟᱹᱨᱚᱜᱼᱟ᱾ ᱟᱪᱪᱷᱟ, ᱟᱹᱰᱤ ᱜᱟᱱ ᱠᱟᱹᱢᱤ ᱢᱮᱱᱟᱜᱼᱟ, ᱩᱱᱠᱩ ᱯᱮᱲᱟ ᱦᱚᱲ ᱠᱚᱞᱟᱝ ᱞᱟᱹᱭᱟᱫ ᱠᱚ ᱛᱟᱦᱮᱸᱫ ᱜᱩᱡᱩᱜ ᱠᱷᱚᱵᱚᱨ, ᱦᱮᱸ? ᱦᱮᱸ, ᱦᱮᱸ᱾ ᱩᱱᱠᱩ ᱠᱚ ᱢᱟᱱᱟ ᱦᱩᱭᱩᱜᱼᱟ, ᱚᱲᱟᱜ ᱢᱟᱲᱟᱝ ᱞᱟᱝ ᱥᱮᱴᱮᱨ ᱞᱮᱱ ᱜᱮ᱾ ᱦᱳᱭ, ᱯᱷᱳᱱ ᱟᱠᱚᱣᱟ ᱞᱟᱝ, ᱦᱮᱸ᱾ ᱵᱟᱵᱟ ᱨᱮ ᱵᱟᱵᱟ᱾ ᱮ ᱜᱚ, ᱠᱷᱩᱵ ᱦᱟᱹᱥᱩ ᱢᱮᱭᱟ ᱥᱮ? ᱟᱭᱳ ᱜᱚ᱾ ᱫᱩᱲᱩᱵ, ᱫᱩᱲᱩᱵ, ᱫᱩᱲᱩᱵ᱾ ᱟᱭᱳ, ᱟᱭᱳ, ᱟᱭᱳ ᱜᱚ, ᱟᱭᱳ ᱜᱚ᱾ ᱡᱟᱹᱥᱛᱤ ᱫᱚ ᱵᱟᱝ ᱦᱟᱹᱥᱩ ᱢᱮᱭᱟ ᱯᱟᱪᱷᱮ? ᱩᱯᱷ, ᱩᱯᱷ, ᱡᱟᱦᱟᱸ ᱠᱟᱱ ᱜᱮ, ᱡᱟᱭᱦᱳᱠ, ᱚᱲᱟᱜ ᱤᱧ ᱥᱮᱴᱮᱨ ᱮᱱᱟ, ᱚᱱᱟ ᱜᱮ ᱢᱟᱨᱟᱝ ᱠᱟᱛᱷᱟ᱾ ᱦᱮᱸ᱾ ᱮ ᱜᱚ, ᱵᱮᱥ ᱴᱷᱤᱠ ᱧᱮᱞᱤᱧ ᱢᱮᱥᱮᱧ, ᱵᱟᱧᱪᱟᱣ ᱟᱠᱟᱱᱟ ᱥᱮᱧ ᱜᱚᱡ ᱟᱠᱟᱱᱟ? ᱮ ᱜᱚ, ᱵᱟᱧᱪᱟᱣ ᱟᱠᱟᱱᱟ᱾ ᱵᱟᱧᱪᱟᱣ ᱟᱠᱟᱱᱟᱹᱧ ᱛᱚ? ᱦᱮᱸ, ᱤᱧᱤᱧ ᱞᱟᱹᱭᱮᱫ ᱛᱟᱦᱮᱸᱫ ᱵᱚᱞᱮᱧ ᱜᱚᱡᱟ᱾ ᱴᱷᱤᱠ ᱨᱩᱛᱷᱤ ᱰᱨᱟᱭᱵᱷᱟᱨ ᱴᱷᱤᱠ ᱚᱠᱛᱚ ᱨᱮ ᱟᱨ 2 ᱥᱮᱠᱮᱱᱰ ᱜᱟᱱ ᱵᱟᱹᱠᱤ ᱛᱟᱦᱮᱸᱜᱼᱟ ᱥᱮ᱾ ᱦᱮᱸ᱾ ᱜᱟᱹᱰᱤ ᱥᱮᱴᱮᱨ ᱠᱮᱫ ᱠᱷᱟᱹᱛᱤᱨ ᱜᱟᱹᱰᱤ ᱥᱟᱰᱮ ᱟᱸᱡᱚᱢ ᱛᱮᱜᱮ ᱤᱧ ᱫᱩᱧ ᱵᱟᱧᱪᱟᱣ ᱮᱱᱟ, ᱵᱩᱡᱷᱟᱹᱣ? ᱦᱮᱸ, ᱦᱮᱸ᱾ ᱵᱟᱠᱷᱟᱡ ᱤᱧᱤᱧ ᱞᱟᱹᱭ ᱞᱮᱜᱼᱟ ᱪᱮ 4 ᱵᱟᱡᱮᱧ ᱜᱩᱡᱩᱜᱼᱟ᱾ ᱦᱮᱸ᱾ 4 ᱵᱟᱡᱮ ᱡᱩᱫᱤ ᱵᱟᱭ ᱥᱮᱴᱮᱨ ᱠᱚᱜᱼᱟ, ᱛᱚᱵᱮ ᱮᱱᱮ ᱜᱮ ᱚᱱᱮ ᱯᱷᱳᱴᱳ ᱠᱚᱞᱟᱝ ᱩᱴᱷᱟᱹᱣᱮᱱ ᱫᱚ, ᱤᱱᱟᱹ ᱛᱟᱭᱚᱢ ᱜᱤᱧ ᱜᱚᱡ ᱠᱚᱜᱼᱟ ᱦᱩᱱᱟᱹᱝ᱾ ᱦᱮᱸ, ᱦᱮᱸ᱾ ᱵᱷᱟᱹᱜᱤ ᱨᱩᱛᱤ ᱰᱨᱟᱭᱵᱷᱟᱨ ᱮ ᱥᱮᱴᱮᱨ ᱮᱱᱟᱭ, ᱡᱮ ᱦᱚᱧ ᱵᱟᱧᱪᱟᱣ ᱮᱱᱟ᱾ ᱟᱹᱰᱤ ᱡᱚᱱ ᱠᱷᱚᱱᱮ ᱵᱮᱨᱮᱫ ᱮᱱᱛᱮ ᱪᱟᱞᱟᱣ ᱦᱳᱭ, ᱦᱳᱭ, ᱦᱳᱭ᱾ ᱟᱪᱪᱷᱟ, ᱡᱟᱦᱟᱸ ᱜᱚᱫ ᱟᱠᱟᱱ ᱜᱮ, ᱠᱩᱢᱟᱹᱝ ᱛᱟᱠᱚ ᱢᱟᱲᱟᱝ ᱞᱟᱝ ᱠᱷᱚᱵᱚᱨ ᱟᱠᱚᱣᱟ, ᱥᱮ ᱪᱮᱫ? ᱦᱳᱭ, ᱦᱳᱭ᱾ ᱦᱮᱸ? ᱦᱳᱭ᱾ ᱠᱩᱢᱟᱹᱝ ᱛᱟᱠᱚ ᱢᱟᱲᱟᱝ ᱞᱟᱝ ᱠᱷᱚᱵᱚᱨ ᱟᱠᱚᱣᱟ ᱡᱮ ᱪᱮᱫ ᱯᱮ ᱪᱤᱠᱟᱹᱭᱮᱫᱼᱟ ᱥᱮ ᱯᱮ ᱦᱤᱡᱩᱜ ᱠᱟᱱᱟ, ᱠᱟᱹᱴᱤᱡ ᱠᱟᱛᱷᱟ ᱵᱟᱲᱟᱭ ᱞᱟᱹᱠᱛᱤ ᱥᱮ ᱡᱟᱦᱟᱸ ᱞᱮᱠᱟ ᱨᱮᱜᱮ᱾ ᱴᱷᱤᱠ ᱜᱮᱭᱟ, ᱦᱮᱸ? ᱟᱪᱪᱷᱟ, ᱨᱤᱝᱚᱜ ᱠᱟᱱᱟ, ᱦᱮᱸ? ᱦᱮᱸ᱾ ᱨᱤᱝᱚᱜ ᱠᱟᱱᱟ, ᱨᱤᱝᱚᱜ ᱠᱟᱱᱟ᱾ ᱚᱠᱚᱭ? ᱦᱮᱸ, ᱦᱮᱞᱳ᱾ ᱚᱠᱚᱭ? ᱦᱮᱞᱳ, ᱦᱮᱞᱳ, ᱠᱩᱢᱟᱹᱝ ᱵᱟ? ᱟᱪᱪᱷᱟ, ᱟᱪᱪᱷᱟ, ᱠᱩᱢᱟᱹᱝ᱾ ᱚᱠᱟᱨᱮ? ᱦᱚᱨ ᱨᱮ? ᱚᱠᱟᱛᱮᱢ ᱥᱮᱱᱚᱜ ᱠᱟᱱᱛᱮ? ᱜᱚᱡ ᱚᱲᱟᱜ? ᱜᱚᱡ ᱚᱲᱟᱜ ᱮ ᱥᱮᱱᱚᱜ ᱠᱟᱱᱟ᱾ ᱮ ᱜᱚ, ᱢᱮᱛᱟᱭ ᱢᱮ, ᱚᱠᱚᱭ ᱜᱚᱡ ᱚᱲᱟᱜ? ᱚᱠᱚᱭ ᱟᱨᱦᱚᱸ ᱠᱚ ᱜᱚᱡ ᱮᱱᱛᱮ? ᱟᱞᱟᱝ ᱴᱷᱮᱡ ᱜᱮ ᱤᱧᱟᱜ ᱜᱚᱡ, ᱤᱧ ᱜᱚᱡ ᱠᱷᱟᱹᱛᱤᱨ ᱜᱮ ᱨᱟᱯᱟᱜ ᱮ ᱦᱤᱡᱩᱜ ᱠᱟᱱᱟ᱾ ᱮ, ᱠᱩᱢᱟᱹᱝ᱾ ᱵᱟᱧᱪᱟᱣ᱾ ᱠᱩᱢᱟᱹᱝ, ᱵᱟᱧᱪᱟᱣ ᱠᱟᱹᱱᱟᱹᱧ, ᱠᱩᱢᱟᱹᱝ᱾ ᱨᱟᱯᱟᱜ ᱮᱢ ᱦᱤᱡᱩᱜ ᱠᱟᱱ ᱛᱟᱦᱮᱸᱫ, ᱟᱣᱟ? ᱵᱟᱝᱟ, ᱵᱟᱝᱟ, ᱵᱟᱧᱪᱟᱣ ᱟᱠᱟᱱᱟ, ᱵᱟᱧᱪᱟᱣ ᱟᱠᱟᱱᱟ᱾ ᱱᱚᱜᱼᱚᱭ ᱦᱚᱥᱯᱤᱴᱟᱞ ᱠᱷᱚᱱ ᱠᱟᱹᱴᱤᱡ ᱵᱮᱱᱰᱮᱡᱽ ᱵᱟᱲᱟ ᱠᱟᱛᱮ ᱤᱧᱡᱮᱠᱥᱚᱱ ᱠᱚᱧ ᱦᱟᱛᱟᱣ ᱠᱮᱜᱼᱟ, ᱵᱩᱡᱷᱟᱹᱣ᱾ ᱞᱟᱹᱭᱮᱫᱼᱟ ᱠᱚ, "ᱵᱟᱧᱪᱟᱜ ᱟᱢ, ᱵᱮᱥ ᱜᱮᱭᱟᱢ, ᱪᱮᱫ ᱦᱚᱸ ᱚᱱᱠᱟ ᱵᱟᱝ ᱦᱩᱭ ᱟᱠᱟᱱᱟ᱾" ᱠᱟᱹᱴᱤᱡ ᱠᱚ ᱴᱮᱥᱴ ᱵᱟᱲᱟ ᱠᱤᱫᱤᱧᱟ, ᱟᱫᱚ ᱠᱚ ᱵᱷᱮᱡᱟ ᱨᱩᱣᱟᱹᱲ ᱠᱤᱫᱤᱧᱟ᱾ ᱦᱳᱭ, ᱦᱳᱭ, ᱦᱳᱭ᱾ ᱦᱳᱭ, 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 ᱨᱩᱣᱟᱹᱲ ᱢᱮ, ᱨᱩᱣᱟᱹᱲ ᱢᱮ, ᱪᱮᱫᱟᱜ ᱮᱢ ᱦᱤᱡᱩᱜᱼᱟ? ᱤᱧ ᱵᱟᱧᱪᱟᱣ ᱟᱠᱟᱱᱟ, ᱟᱫᱚ ᱪᱮᱫᱟᱜ ᱮᱢ ᱦᱤᱡᱩᱜᱼᱟ? ᱦᱳᱭ, ᱦᱳᱭ᱾ ᱟᱨ ᱥᱤᱢ ᱠᱟᱛᱷᱟ ᱫᱚ ᱦᱟᱸᱜ ᱛᱟᱭᱚᱢ ᱛᱮᱞᱟᱝ ᱨᱚᱯᱚᱲᱟ᱾ ᱦᱳᱭ, ᱦᱳᱭ᱾ ᱦᱳᱭ, ᱢᱟ, ᱦᱮᱸ᱾ ᱦᱳᱭ, ᱦᱳᱭ, ᱢᱟ᱾ ᱮ ᱵᱟᱯᱨᱮ, ᱠᱩᱢᱟᱹᱝ ᱫᱚ ᱨᱟᱯᱟᱜ ᱮ ᱦᱤᱡᱩᱜ ᱠᱟᱱ ᱛᱟᱦᱮᱸᱫ, ᱵᱩᱡᱷᱟᱹᱣ᱾ ᱚᱠᱚᱭᱤᱧ ᱯᱷᱳᱱ? ᱟᱪᱪᱷᱟ, ᱤᱨᱤᱞᱤᱧ ᱠᱩᱲᱤᱧ ᱯᱷᱳᱱ ᱟᱭᱟ? ᱤᱨᱤᱞ ᱠᱩᱲᱤ? ᱦᱳᱭ᱾ ᱦᱚᱸ, ᱦᱚᱸ, ᱯᱷᱳᱱ ᱟᱭ ᱢᱮ᱾ ᱯᱷᱳᱱ ᱟᱹᱧ, ᱦᱮᱸ? ᱦᱚᱸ᱾ ᱩᱱᱤ ᱟᱨ ᱞᱟᱹᱭᱟᱫᱮ ᱛᱟᱦᱮᱸᱫ ᱤᱧ, ᱜᱩᱡᱩᱜ ᱠᱷᱟᱱ ᱦᱟᱸᱜ ᱤᱧ ᱠᱷᱚᱵᱚᱨ ᱟᱢᱟ, ᱵᱩᱡᱷᱟᱹᱣ᱾ ᱟᱫᱚ ᱵᱟᱹᱧ ᱜᱚᱡ ᱟᱠᱟᱱᱟ, ᱵᱟᱧᱪᱟᱣ ᱮᱱᱟᱹᱧ, ᱠᱟᱹᱴᱤᱡ ᱤᱧ ᱠᱩᱞᱤ ᱧᱚᱜ ᱞᱟᱹᱜᱤᱫ᱾ ᱦᱮᱸ, ᱪᱮᱫ ᱮ ᱞᱟᱹᱭᱮᱫᱼᱟ? ᱦᱮᱞᱳ, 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 ᱦᱮᱸ᱾ ᱦᱳᱭ, ᱦᱳᱭ, ᱟᱢ ᱛᱮᱧᱟᱝ ᱤᱧ ᱞᱟᱹᱭᱮᱫᱼᱟ᱾ ᱪᱮᱫ? ᱞᱟᱹᱭᱮᱫᱼᱟ ᱵᱷᱩᱛ ᱛᱮᱧᱟᱝ᱾ ᱵᱷᱩᱛ ᱫᱚ ᱵᱟᱝᱟ, ᱵᱷᱩᱛ ᱫᱚ ᱵᱟᱝᱟ᱾ ᱵᱮᱥᱤᱡ ᱜᱮ, ᱵᱮᱥ, ᱤᱧ ᱫᱩᱧ ᱵᱟᱧᱪᱟᱣ ᱨᱩᱣᱟᱹᱲ ᱮᱱᱟ᱾ ᱦᱳᱭ, ᱦᱳᱭ᱾ ᱟᱢ ᱞᱟᱹᱭᱮᱫ ᱡᱮ ᱜᱚᱡ ᱠᱟᱛᱮ ᱤᱧ ᱯᱷᱳᱱ ᱠᱟᱜᱼᱟ, ᱵᱷᱩᱛ ᱵᱟ, ᱵᱷᱩᱛ ᱫᱚ ᱵᱟᱝᱟ, ᱵᱮᱥᱤᱡ ᱜᱮ᱾ ᱦᱳᱭ, ᱦᱳᱭ᱾ ᱟᱨ ᱞᱟᱹᱭᱟ ᱠᱚᱢ, ᱦᱮᱸ? ᱦᱳᱭ ᱛᱚᱵᱮ, ᱱᱟᱹᱭᱦᱟᱹᱨ ᱥᱮᱫ ᱨᱮ ᱡᱚᱛᱚ ᱦᱚᱲ ᱞᱟᱹᱭᱟ ᱠᱚᱢ ᱡᱮ ᱛᱮᱧᱟᱝ ᱫᱚᱭ ᱵᱟᱧᱪᱟᱣ ᱟᱠᱟᱱᱟ᱾ ᱦᱳᱭ᱾ ᱢᱟ, ᱟᱞᱚ ᱠᱚ ᱦᱤᱡᱩᱜ ᱢᱟ᱾ ᱦᱚᱸ, ᱢᱟ᱾ ᱳ ᱱᱳ! ᱟᱪᱪᱷᱟ, ᱴᱷᱤᱠ ᱜᱮᱭᱟ, ᱦᱮᱸ᱾ ᱱᱩᱠᱩ ᱦᱚᱸᱠᱚ ᱪᱟᱵᱟᱭᱮᱱᱟ, ᱦᱮᱸ? ᱵᱟᱹᱠᱤ ᱚᱠᱚᱭ ᱛᱟᱦᱮᱸᱭᱮᱱᱟ? ᱟᱨ ᱚᱠᱚᱭ ᱵᱟᱝ? ᱦᱮᱸ? ᱢᱟᱢᱚ ᱛᱟᱠᱚ? ᱢᱟᱢᱚ ᱛᱟᱠᱚ, ᱦᱮᱸ? ᱦᱮᱸ, ᱦᱮᱸ, ᱢᱟᱢᱚ ᱛᱟᱠᱚ ᱵᱟᱹᱠᱤ ᱦᱮᱱᱟᱜ ᱠᱚᱣᱟ᱾ ᱦᱟᱯᱮ, ᱢᱟᱢᱚ ᱛᱟᱠᱚ ᱠᱟᱹᱴᱤᱡ ᱞᱟᱝ ᱯᱷᱳᱱ ᱟᱠᱚ ᱜᱮ, ᱦᱮᱸ? ᱤᱱᱟᱹ ᱛᱟᱭᱚᱢ ᱫᱚ ᱟᱫᱚ ᱵᱟᱞᱟᱝ ᱯᱷᱳᱱ ᱟᱠᱚᱣᱟ, ᱦᱮᱸ? ᱵᱟᱝᱟ, ᱦᱳᱭ᱾ ᱱᱩᱠᱩ ᱜᱮ ᱢᱩᱪᱟᱹᱫ, ᱦᱮᱸ? ᱦᱟᱯᱮ, ᱦᱟᱯᱮ, ᱨᱤᱝᱚᱜ ᱠᱟᱱᱟ, ᱨᱤᱝᱚᱜ ᱠᱟᱱᱟ᱾ ᱦᱮᱸ, ᱨᱤᱥᱤᱵᱷ ᱠᱟᱜ᱾ ᱟᱹᱰᱤ ᱡᱳᱨ ᱠᱚ ᱨᱟᱜᱮᱜᱼᱟ᱾ ᱟᱹᱰᱤ ᱡᱳᱨ ᱠᱚ ᱨᱟᱜᱮᱜᱼᱟ᱾ ᱪᱮᱫᱟᱜ? ᱦᱮᱸ? ᱪᱮᱫᱟᱜ? Hello, hello, hello. ᱡᱟᱦᱟᱸᱭ ᱜᱮ ᱨᱚᱲ ᱢᱮᱛᱟ ᱠᱚᱢ᱾ ᱡᱟᱦᱟᱸᱭ ᱜᱮ ᱢᱤᱫ ᱦᱚᱲ ᱨᱚᱲ ᱯᱮ᱾ ᱵᱟᱯᱟᱨ, ᱨᱟᱜ ᱛᱮᱢᱟ ᱠᱚ ᱟᱸᱫᱳᱲ ᱪᱟᱵᱟ ᱠᱟᱜᱼᱟ᱾ ᱮ ᱜᱚ, ᱪᱮᱫ ᱟᱫᱚ? ᱦᱟᱯᱮ ᱫᱩᱥᱨᱤ᱾ ᱦᱮᱞᱳ᱾ ᱦᱮᱸ, ᱦᱮᱞᱳ᱾ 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 ᱦᱟᱯᱮ, ᱦᱟᱯᱮ, ᱚᱠᱚᱭ ᱛᱟᱨᱮ ᱥᱟᱶ? ᱦᱮᱞᱳ᱾ ᱦᱮᱸ, ᱦᱟᱛᱚᱢ ᱥᱮ᱾ ᱦᱮᱸ, ᱪᱮᱫᱟᱜ ᱯᱮ ᱨᱟᱜ? ᱟᱞᱟᱝ ᱜᱚᱡ ᱠᱟᱛᱷᱟ ᱠᱚ ᱟᱸᱡᱚᱢ ᱠᱟᱜ᱾ ᱜᱚᱡ ᱠᱟᱛᱷᱟ᱾ ᱦᱟᱛᱚᱢ ᱟᱸᱡᱚᱢ ᱵᱤᱱ᱾ ᱴᱷᱤᱠ ᱜᱮᱭᱟ᱾ ᱵᱟᱝᱟ, ᱴᱷᱤᱠ ᱜᱮᱭᱟ, ᱡᱚᱛᱚᱱᱟᱜ ᱴᱷᱤᱠ ᱜᱮᱭᱟ, ᱦᱮᱸ᱾ ᱰᱟᱠᱛᱚᱨ ᱠᱷᱟᱱᱟ ᱠᱷᱚᱱ ᱱᱚᱜᱼᱚᱭ ᱨᱩᱣᱟᱹᱲ ᱦᱮᱡ ᱦᱩᱭᱱᱟ᱾ ᱦᱳᱭ᱾ ᱡᱚᱛᱚᱱᱟᱜ ᱴᱷᱤᱠ ᱜᱮᱭᱟ, ᱮᱴᱠᱮᱴᱚᱬᱮ ᱪᱮᱫ ᱦᱚᱸ ᱵᱟᱭ ᱦᱩᱭ ᱟᱠᱟᱱᱟ᱾ ᱦᱳᱭ, ᱨᱟᱜᱮᱫ ᱠᱷᱟᱱ ᱯᱮ ᱢᱟᱱᱟ ᱦᱟᱛᱟᱲ ᱠᱚᱵᱤᱱ᱾ ᱦᱳᱭ, ᱵᱮᱥ ᱜᱮᱭᱟ, ᱵᱮᱥ ᱜᱮᱭᱟ, ᱯᱩᱨᱟᱹ ᱵᱮᱥ ᱜᱮᱭᱟ᱾ ᱦᱳᱭ, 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 ᱴᱷᱤᱠ ᱜᱮᱭᱟ ᱛᱚᱵᱮ, ᱢᱟ᱾ ᱮ ᱵᱟᱯ ᱨᱮ, ᱱᱩᱠᱩ ᱫᱚ ᱫᱚᱢᱮ ᱡᱳᱨ ᱠᱚ ᱨᱟᱜᱮᱜᱼᱟ, ᱵᱩᱡᱷᱟᱹᱣ᱾ ᱨᱟᱜᱮᱜᱼᱟ ᱠᱚ᱾ ᱦᱳᱭ, ᱞᱟᱹᱭᱮᱫᱼᱟ ᱠᱚ ᱯᱟᱞᱮ, ᱢᱟᱱᱮ, ᱤᱧ ᱫᱚ ᱦᱟᱸᱜ ᱟᱫᱚ ᱵᱟᱹᱱᱩᱜ ᱤᱧᱟ, ᱯᱟᱨᱚᱢᱮᱱᱟᱹᱧ᱾ ᱚᱱᱟ ᱪᱮᱛᱟᱱ᱾ ᱛᱚ ᱴᱷᱤᱠ ᱜᱮᱭᱟ, ᱦᱟᱛᱚᱢ ᱛᱟᱠᱚ ᱠᱚ, ᱢᱟᱢᱚ ᱛᱟᱠᱚ ᱠᱚ ᱞᱟᱝ ᱯᱷᱳᱱᱟᱫ ᱠᱚᱣᱟ, ᱦᱮᱸ᱾ ᱱᱟᱹᱭᱦᱟᱹᱨ ᱥᱮᱫ ᱦᱚᱸ ᱯᱷᱳᱱ ᱦᱩᱭᱱᱟ, ᱵᱟᱹᱠᱤ ᱚᱲᱟᱜ ᱦᱚᱲ ᱠᱚ ᱦᱟᱸᱜ ᱠᱚ ᱵᱟᱲᱟᱭ ᱤᱫᱤᱭᱟ ᱵᱟᱹᱭ ᱵᱟᱹᱭ ᱛᱮ᱾ ᱟᱨ ᱚᱠᱚᱭ ᱞᱟᱝ ᱞᱟᱹᱭ ᱟᱠᱚᱣᱟ ᱥᱮ? ᱟᱪᱪᱷᱟ, ᱢᱮᱱ ᱦᱚᱲ ᱢᱟ ᱵᱟᱞᱟᱝ ᱞᱟᱹᱭ ᱠᱟᱜ ᱠᱚᱣᱟ, ᱧᱮᱧᱮᱞᱤᱭᱟᱹ ᱵᱚᱭᱦᱟ ᱢᱤᱥᱤ ᱠᱚ᱾ ᱧᱮᱧᱮᱞᱤᱭᱟᱹ ᱵᱚᱭᱦᱟ ᱢᱤᱥᱤ ᱠᱚ ᱢᱟ ᱟᱹᱣᱨᱤ ᱞᱟᱝ ᱞᱟᱹᱭ ᱟᱠᱚᱣᱟ᱾ ᱟᱪᱪᱷᱟ, ᱧᱮᱧᱮᱞᱤᱭᱟᱹ ᱵᱚᱭᱦᱟ ᱢᱤᱥᱤ ᱠᱚ, ᱦᱮᱸ, ᱱᱚᱣᱟ ᱡᱤᱱᱤᱥ ᱫᱚ ᱱᱚᱜᱼᱚᱭ ᱡᱮ ᱤᱧ ᱫᱩᱧ ᱟᱞᱚᱢ ᱨᱟᱜᱟ, ᱤᱧ ᱫᱩᱧ ᱜᱩᱡᱩᱜ ᱠᱟᱱᱟ, ᱱᱚᱜᱼᱚᱭ ᱱᱚᱣᱟ ᱨᱮᱱᱟᱜ ᱯᱟᱨᱴ 2 ᱠᱟᱱᱟ ᱱᱚᱣᱟ ᱫᱚ᱾ ᱦᱳᱭ᱾ ᱟᱨ ᱯᱟᱨᱴ 2 ᱦᱟᱸᱜ ᱱᱚᱜᱼᱚᱭ ᱦᱟᱸᱜ ᱦᱚᱥᱯᱤᱴᱟᱞ ᱠᱷᱚᱱ ᱵᱟᱧᱪᱟᱣ ᱠᱟᱛᱮ ᱞᱤᱧ ᱦᱮᱡ ᱮᱱᱛᱮ, ᱚᱲᱟᱜ ᱦᱚᱲ ᱠᱚ, ᱯᱮᱲᱟ ᱦᱚᱲ ᱠᱚᱞᱤᱧ ᱯᱷᱳᱱ ᱟᱠᱚ ᱠᱟᱱᱟ᱾ ᱦᱳᱭ᱾ ᱤᱱᱟᱹ ᱛᱟᱭᱚᱢ ᱦᱟᱸᱜ ᱢᱩᱪᱟᱹᱫ ᱨᱮ ᱦᱟᱸᱜ ᱟᱯᱮ ᱠᱚ ᱞᱟᱹᱭ ᱦᱩᱭᱩᱜ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ ᱡᱮ ᱮᱠᱥᱤᱰᱮᱱᱴ ᱪᱮᱫ ᱠᱷᱟᱹᱛᱤᱨ ᱦᱩᱭᱱᱟ, ᱚᱱᱟ ᱢᱟ ᱡᱷᱚᱛᱚ ᱦᱚᱲ ᱜᱮ ᱵᱟᱲᱟᱭ ᱥᱟᱱᱟ ᱠᱚᱣᱟ᱾ ᱦᱳᱭ᱾ ᱜᱩᱡᱩᱜ ᱠᱟᱱ ᱛᱟᱦᱮᱸᱫ ᱵᱤᱱ, ᱵᱟᱧᱪᱟᱣᱮᱱᱟ ᱵᱤᱱ, ᱟᱨᱦᱚᱸ ᱵᱟᱧᱪᱟᱣᱮᱱᱟ, ᱚᱱᱟ ᱢᱟ ᱵᱮᱥ ᱠᱟᱛᱷᱟ᱾ ᱡᱮ ᱮᱠᱥᱤᱰᱮᱱᱴ ᱪᱤᱠᱟᱹᱛᱮ ᱦᱩᱭᱱᱟ, ᱚᱱᱟ ᱵᱟᱲᱟᱭ ᱦᱩᱭ ᱟᱵᱚᱱᱟ ᱥᱮ᱾ ᱛᱟᱭᱚᱢ ᱵᱤᱫᱟᱹᱞ ᱟᱨᱦᱚᱸ ᱚᱠᱚᱭ ᱠᱚ ᱛᱟᱨ ᱠᱚ ᱮᱠᱥᱤᱰᱮᱱᱴᱚᱜᱼᱟ? ᱥᱟᱹᱨᱤ ᱛᱮᱜᱮ ᱪᱤᱠᱟᱹᱛᱮ ᱮᱠᱥᱤᱰᱮᱱᱴ? ᱚᱱᱟ ᱠᱟᱛᱷᱟ ᱜᱤᱧ ᱞᱟᱹᱭ ᱟᱠᱚ ᱠᱟᱱᱟ ᱥᱟᱱᱟᱢ ᱦᱚᱲ ᱠᱚ᱾ ᱮᱠᱥᱤᱰᱮᱱᱴ ᱢᱮᱱ ᱟᱵᱚ ᱟᱹᱰᱤ ᱜᱟᱱ ᱦᱚᱲᱟᱜ ᱢᱚᱱᱮ ᱨᱮ ᱢᱤᱫᱴᱟᱝ ᱢᱟᱱᱮ ᱵᱷᱩᱞ ᱫᱷᱟᱨᱚᱱᱟ ᱢᱮᱱᱟᱜᱼᱟ᱾ ᱚᱠᱟ ᱞᱮᱠᱟ? ᱢᱤᱫᱴᱟᱝ ᱢᱚᱴᱚᱨ ᱥᱟᱭᱠᱮᱞ ᱡᱩᱫᱤ ᱢᱤᱫ ᱦᱚᱲᱮ ᱦᱟᱛᱟᱣᱮᱜᱼᱟ, ᱦᱮᱸ? ᱢᱤᱫᱴᱟᱝ ᱠᱚᱢ ᱫᱟᱢᱟᱜ ᱵᱚᱱ ᱦᱟᱛᱟᱣᱟ, ᱢᱤᱫᱴᱟᱝ ᱰᱷᱮᱨ ᱫᱟᱢ, ᱢᱤᱫᱴᱟᱝ ᱥᱴᱟᱭᱤᱞ ᱵᱟᱭᱤᱠ, 1 ᱞᱟᱠᱷ 2 ᱞᱟᱠᱷ ᱴᱟᱠᱟ ᱫᱟᱢ, ᱟᱨ ᱢᱤᱫᱴᱟᱝ ᱠᱚᱢ ᱫᱟᱢᱟᱜ ᱫᱚ 50,000, 60,000 ᱤᱱᱟᱹ ᱠᱚᱛᱮ ᱧᱟᱢᱚᱜ ᱠᱟᱱᱟ᱾ ᱢᱮᱱᱠᱷᱟᱱ ᱵᱚᱱ ᱞᱟᱹᱭᱮᱜᱼᱟ, ᱰᱷᱮᱨ ᱫᱟᱢᱟᱜ ᱤᱧ ᱦᱟᱛᱟᱣ ᱠᱷᱟᱱ ᱫᱚ ᱞᱚᱜᱚᱱᱤᱧ ᱥᱮᱴᱮᱨᱚᱜᱼᱟ᱾ ᱦᱳᱭ᱾ ᱥᱟᱹᱨᱤᱜᱮ ᱞᱚᱜᱚᱱᱮᱢ ᱥᱮᱴᱮᱨᱚᱜᱼᱟ, ᱯᱤᱠᱚᱯ ᱡᱟᱹᱥᱛᱤ, ᱯᱮᱴᱨᱳᱞ ᱱᱟᱥᱮᱱᱟᱜ ᱯᱮᱴᱨᱳᱞ ᱜᱮ ᱫᱟᱹᱲᱟ, ᱢᱮᱱᱠᱷᱟᱱ ᱦᱟᱸᱰᱮ ᱦᱚᱸ ᱞᱚᱜᱚᱱ ᱜᱮᱢ ᱥᱮᱴᱮᱨᱚᱜᱼᱟ᱾ ᱦᱟᱸᱰᱮ? ᱦᱟᱸᱰᱮ ᱢᱟᱱᱮ ᱦᱟᱸᱰᱮ᱾ ᱚ, ᱪᱚᱴ ᱪᱟᱸᱫᱚ ᱴᱷᱮᱱ᱾ ᱪᱚᱴ ᱪᱟᱸᱫᱚ ᱴᱷᱮᱱ, ᱚᱸᱰᱮ ᱦᱚᱸ ᱞᱚᱜᱚᱱ ᱜᱮᱢ ᱥᱮᱴᱮᱨᱚᱜᱼᱟ᱾ ᱵᱩᱡᱷᱟᱹᱣ? ᱯᱩᱨᱟᱹ ᱢᱟᱱᱮ ᱡᱟᱦᱟᱸ ᱞᱮᱠᱟ ᱞᱚᱜᱚᱱ ᱥᱮᱴᱮᱨ ᱥᱟᱱᱟᱭᱮᱫ ᱢᱮᱭᱟ ᱡᱟᱦᱟᱸ ᱨᱮᱜᱮ, ᱚᱱᱟ ᱠᱷᱟᱹᱛᱤᱨ ᱪᱮᱛᱟᱱ ᱦᱚᱸ ᱞᱚᱜᱚᱱ ᱜᱮᱢ ᱥᱮᱴᱮᱨᱚᱜᱼᱟ᱾ ᱚᱱᱟ ᱠᱷᱟᱹᱛᱤᱨ ᱡᱟᱦᱟᱸ ᱞᱮᱠᱟᱱ ᱵᱟᱭᱤᱠ ᱜᱮ ᱦᱩᱭᱮᱱ, 1 ᱞᱟᱠᱷ ᱴᱟᱠᱟ ᱦᱩᱭᱮᱱ, 2 ᱞᱟᱠᱷ ᱴᱟᱠᱟ ᱦᱩᱭᱮᱱ, 50,000 ᱵᱟᱞᱟ ᱦᱩᱭᱮᱱ, ᱦᱮᱸ, ᱡᱩᱫᱤ ᱧᱮᱞ ᱧᱚᱜ ᱠᱟᱛᱮᱫ ᱵᱚᱱ ᱪᱟᱹᱞᱩᱭᱟ ᱥᱮᱯᱴᱤ ᱛᱮ, ᱛᱚᱵᱮ ᱫᱚ ᱦᱟᱸᱰᱮ ᱞᱚᱜᱚᱱ ᱵᱟᱵᱚᱱ ᱥᱮᱴᱮᱨᱟ᱾ ᱦᱳᱭ᱾ ᱯᱩᱭᱞᱩ ᱠᱟᱛᱷᱟ᱾ ᱟᱨ ᱦᱮᱞᱢᱮᱴ ᱫᱚᱵᱚᱱ ᱦᱚᱨᱚᱜ ᱠᱟᱜ ᱢᱟ᱾ ᱵᱟᱭᱤᱠ ᱠᱟᱛᱷᱟ ᱦᱟᱸᱜ ᱱᱚᱣᱟ ᱫᱚ ᱪᱟᱹᱞᱩ ᱟᱠᱟᱱᱟ᱾ ᱤᱱᱟᱹ ᱠᱷᱟᱡ ᱵᱷᱤᱸᱫᱟᱹᱲ ᱠᱟᱛᱮ ᱨᱮᱦᱚᱸ ᱵᱚᱦᱚᱜ ᱠᱚ ᱴᱷᱤᱠ ᱛᱟᱦᱮᱱ ᱛᱟᱵᱚᱱᱟ᱾ ᱟᱪᱪᱷᱟ, ᱤᱱᱟᱹ ᱛᱟᱭᱚᱢ ᱠᱟᱨ ᱜᱟᱹᱰᱤ ᱠᱟᱛᱷᱟᱧ ᱞᱟᱹᱭ ᱧᱚᱜᱟ᱾ ᱠᱟᱨ ᱜᱟᱹᱰᱤ ᱵᱟᱞᱟ ᱫᱚ ᱚᱱᱟ ᱦᱚᱸ ᱚᱱᱠᱟ ᱜᱮ ᱢᱤᱢᱤᱫᱴᱟᱝ ᱠᱳᱴᱤ ᱠᱳᱴᱤ ᱴᱟᱠᱟ ᱨᱮᱱᱟᱜ ᱦᱮᱱᱟᱜᱼᱟ, BMW ᱠᱚ, ᱪᱮᱫ ᱠᱚ, ᱚᱰᱤ ᱠᱟᱨ ᱠᱚ, ᱟᱨ ᱱᱚᱜᱼᱚᱭ ᱡᱮ ᱢᱟᱨᱩᱛᱤ ᱥᱩᱡᱩᱠᱤ ᱠᱚ ᱟᱨ ᱵᱟᱝ ᱟᱞᱴᱳ ᱠᱚ, ᱚᱱᱟ ᱠᱚᱫᱚ ᱠᱚᱢ ᱫᱟᱢ 5 ᱞᱟᱠᱷ ᱵᱷᱤᱛᱤᱨ ᱨᱮᱱᱟᱜ ᱠᱟᱨ ᱠᱟᱱᱟ᱾ ᱟᱪᱪᱷᱟ, ᱠᱟᱨ ᱜᱮᱥᱮᱫ ᱵᱷᱮᱜᱟᱨ ᱜᱮᱭᱟ, ᱫᱟᱢ ᱜᱮᱥᱮᱫ ᱵᱷᱮᱜᱟᱨ ᱜᱮᱭᱟ, ᱢᱮᱱᱠᱷᱟᱱ ᱫᱩᱲᱩᱵ ᱟᱠᱟᱱ ᱠᱚ ᱢᱟᱹᱱᱢᱤ ᱚᱱᱟ ᱵᱷᱤᱛᱤᱨ ᱨᱮ ᱩᱱᱠᱩᱣᱟᱜ ᱡᱤᱣᱤ ᱫᱚ ᱥᱚᱢᱟᱱ ᱜᱮ᱾ ᱦᱳᱭ᱾ ᱥᱚᱢᱟᱱ ᱜᱮᱭᱟ᱾ ᱟᱪᱪᱷᱟ, ᱚᱰᱤ ᱠᱟᱨ ᱛᱮ, ᱞᱟᱠᱡᱩᱨᱤᱭᱟᱥ ᱠᱟᱨ ᱛᱮ ᱡᱩᱫᱤ ᱤᱧ ᱫᱟᱜ, ᱢᱟᱱᱮ ᱯᱚᱞᱚ ᱨᱮ ᱫᱷᱚᱠᱟ ᱠᱟᱛᱮ ᱫᱟᱜ ᱨᱤᱧ ᱩᱱᱩᱢᱚᱜᱼᱟ ᱜᱟᱰᱟ ᱵᱷᱤᱛᱤᱨ ᱨᱮ, ᱵᱟᱧᱪᱟᱜ ᱟᱹᱧ? ᱵᱟᱝ᱾ ᱵᱟᱧᱪᱟᱜ ᱟᱹᱧ? ᱥᱮ ᱤᱧ ᱜᱩᱡᱩᱜ ᱜᱮᱭᱟ? ᱟᱪᱪᱷᱟ, ᱚᱸᱰᱮ ᱢᱟ ᱤᱧ ᱜᱩᱡᱩᱜ ᱜᱮᱭᱟ᱾ ᱢᱤᱫᱴᱟᱝ ᱛᱤᱱᱟᱹᱜ ᱫᱤᱱ ᱢᱟᱲᱟᱝ ᱨᱮ ᱱᱤᱭᱩᱡᱽ ᱨᱮ ᱩᱰᱩᱠ ᱞᱮᱱᱟ, ᱢᱤᱫᱴᱟᱝ ᱯᱷᱮᱢᱤᱞᱤ ᱨᱮᱱ ᱡᱷᱚᱛᱚ ᱦᱚᱲ ᱠᱟᱨ ᱛᱮᱠᱚ ᱪᱟᱞᱟᱜ ᱠᱟᱱ ᱛᱟᱦᱮᱸᱜᱼᱟ, ᱢᱟᱱᱮ ᱚᱠᱟ ᱞᱮᱠᱟᱛᱮ ᱪᱚᱝ ᱠᱚ ᱫᱷᱚᱠᱟᱭᱮᱱᱟ ᱥᱮ ᱠᱚ ᱪᱤᱠᱟᱹᱭᱮᱱᱟ, ᱢᱤᱫᱴᱟᱝ ᱠᱩᱸᱭ ᱵᱷᱤᱛᱤᱨ ᱨᱮᱠᱚ ᱵᱚᱞᱚ ᱟᱠᱟᱱᱟ᱾ 3-4 ᱫᱤᱱ ᱯᱚᱨᱮ ᱩᱱᱠᱩ ᱠᱚ ᱧᱟᱢ ᱠᱟᱜ ᱠᱚᱣᱟ, ᱡᱷᱚᱛᱚ ᱦᱚᱲ ᱠᱚ ᱜᱚᱡ ᱟᱠᱟᱱᱟ᱾ ᱯᱷᱮᱢᱤᱞᱤ ᱡᱟᱠ ᱨᱮᱱ ᱡᱷᱚᱛᱚ ᱠᱚ ᱜᱚᱡ ᱟᱠᱟᱱᱟ, ᱩᱱᱠᱩ ᱢᱟᱠᱚ ᱩᱱᱩᱢ ᱪᱟᱵᱟ ᱟᱠᱟᱱᱟ᱾ ᱟᱨ ᱩᱱᱩᱢ ᱠᱟᱛᱮ ᱫᱚ ᱚᱠᱚᱭ ᱨᱟᱠᱟᱵ ᱠᱚᱣᱟᱭ? 3-4 ᱫᱤᱱ ᱯᱚᱨᱮ ᱜᱚᱡ ᱠᱟᱛᱮ ᱦᱟᱸᱜ ᱠᱚ ᱨᱟᱠᱟᱵ ᱠᱟᱜ ᱠᱚᱣᱟ᱾ ᱟᱪᱪᱷᱟ, ᱚᱱᱟ ᱦᱩᱭᱱᱟ ᱪᱮᱫ ᱢᱟᱥᱮ? ᱚᱱᱟ ᱫᱚ ᱦᱩᱭᱱᱟ ᱟᱵᱚ ᱠᱩᱸᱭ ᱨᱮ ᱩᱱᱩᱢ ᱠᱟᱛᱮ᱾ ᱛᱮᱦᱮᱧᱟᱜ ᱵᱮᱯᱟᱨ ᱢᱤᱫᱴᱟᱝ ᱯᱮ ᱟᱸᱡᱚᱢ ᱠᱟᱜᱼᱟ ᱥᱮ ᱵᱟᱝ? ᱛᱮᱦᱮᱧ, ᱱᱚᱣᱟ ᱛᱮᱦᱮᱧ 30 ᱛᱟᱹᱨᱤᱠᱷ᱾ ᱛᱮᱦᱮᱧ 30 ᱛᱟᱹᱨᱤᱠᱷ, ᱨᱤᱥᱚᱵᱷ ᱯᱚᱱᱛ, ᱡᱟᱦᱟᱸᱭ ᱤᱱᱰᱤᱭᱟᱱ ᱠᱨᱤᱠᱮᱴᱟᱨ, ᱤᱱᱰᱤᱭᱟ ᱨᱤᱱᱤᱡ ᱵᱷᱟᱹᱜᱤ ᱠᱨᱤᱠᱮᱴᱟᱨ ᱠᱟᱱᱟᱭ ᱩᱱᱤ ᱫᱚ, ᱧᱩᱛᱩᱢ ᱢᱮᱱᱟᱜᱼᱟ, ᱱᱤᱛ ᱦᱚᱸᱭ ᱠᱷᱮᱞᱳᱭᱮᱫ ᱛᱟᱦᱮᱸᱫ ᱜᱮ᱾ ᱩᱱᱤ ᱦᱚᱞᱟᱱᱚᱜ ᱫᱤᱞᱞᱤ ᱠᱷᱚᱱᱮ ᱨᱩᱣᱟᱹᱲ ᱠᱟᱱ ᱛᱟᱦᱮᱸᱫ ᱨᱩᱨᱠᱤ ᱟᱠᱚ ᱚᱲᱟᱜ ᱛᱮ᱾ ᱟᱡ ᱟᱭᱳ ᱦᱮᱱᱟᱭᱟ ᱨᱩᱨᱠᱤ ᱨᱮ, ᱚᱸᱰᱮ ᱪᱟᱞᱟᱜ ᱠᱟᱱ ᱛᱟᱦᱮᱸᱫ, ᱜᱟᱹᱰᱤ ᱟᱡ ᱜᱮ ᱪᱮᱫ ᱪᱚᱝ ᱪᱟᱹᱞᱩᱭᱮᱫ ᱛᱟᱦᱮᱸᱫ᱾ ᱤᱭᱟᱹ ᱠᱟᱨ ᱠᱟᱱᱟ, ᱪᱮᱫ ᱠᱟᱨ ᱠᱟᱱᱟ ᱚᱱᱟ? BMW ᱠᱟᱨ ᱠᱟᱱᱟ᱾ ᱚᱱᱟ ᱠᱚᱫᱚ 1 ᱠᱳᱴᱤ ᱴᱟᱠᱟ ᱪᱮᱛᱟᱱ ᱨᱮ ᱫᱟᱢ᱾ ᱩᱱᱟᱹᱜ ᱫᱟᱢ? ᱩᱱᱟᱹᱜ ᱫᱟᱢ᱾ ᱚᱱᱟ ᱠᱟᱨᱛᱮ ᱟᱵᱚ ᱵᱚᱱ ᱵᱷᱟᱹᱵᱤᱭᱟ, ᱫᱟᱢ ᱠᱟᱨᱛᱮ ᱫᱚ ᱵᱟᱠᱚ ᱜᱩᱡᱩᱜᱼᱟ᱾ ᱦᱳᱭ᱾ ᱢᱮᱱᱠᱷᱟᱱ ᱩᱱᱤ ᱨᱤᱥᱚᱵ ᱯᱚᱱᱛ ᱚᱠᱟ ᱨᱮᱪᱚᱝ ᱮ ᱫᱷᱚᱠᱟᱭᱮᱱ ᱛᱮ, ᱰᱤᱵᱷᱟᱭᱰᱟᱨ ᱨᱮᱠᱚ ᱞᱟᱹᱭᱮᱜᱼᱟ, ᱱᱤᱭᱩᱡᱽ ᱨᱮᱠᱚ ᱟᱲᱟᱜ ᱞᱮᱜᱼᱟ, ᱰᱤᱵᱷᱟᱭᱰᱟᱨ ᱨᱮᱠᱚ ᱫᱷᱚᱠᱟᱭᱮᱱ ᱛᱮ, ᱢᱟᱱᱮ ᱥᱮᱸᱜᱮᱞ ᱡᱩᱞ ᱮᱱᱟ, ᱚᱱᱟ ᱠᱟᱨ ᱞᱚᱭᱮᱱᱟ᱾ ᱪᱤᱠᱟᱹᱛᱮ? ᱚᱱᱟ ᱯᱷᱳᱴᱳᱢ ᱧᱮᱞᱟ ᱡᱩᱫᱤ, ᱯᱩᱨᱟᱹ ᱠᱟᱨ ᱨᱮᱱᱟᱜ ᱚᱵᱚᱥᱛᱟ ᱵᱟᱹᱱᱩᱜᱼᱟ, ᱞᱚ ᱛᱚᱨᱚᱡ ᱪᱟᱵᱟ᱾ ᱮ ᱜᱚ, ᱚᱱᱟ ᱢᱟ 1 ᱠᱳᱴᱤ ᱨᱮᱱᱟᱜ ᱫᱚ᱾ 1 ᱠᱳᱴᱤ ᱨᱮᱱᱟᱜ ᱫᱚ 15 ᱠᱳᱴᱤᱭᱮᱱ, 10 ᱠᱳᱴᱤᱭᱮᱱ, ᱡᱤᱞ ᱠᱳᱴᱤᱭᱮᱱ᱾ ᱥᱮᱸᱜᱮᱞ ᱫᱚ ᱵᱟᱭ ᱵᱟᱰᱟᱭᱟ, ᱚᱱᱟ ᱫᱚ 1 ᱠᱳᱴᱤ ᱥᱮ 15 ᱠᱳᱴᱤ ᱥᱮ ᱠᱚᱢ ᱫᱟᱢ ᱛᱮᱢ ᱠᱤᱨᱤᱧ ᱠᱟᱜᱼᱟ᱾ ᱞᱚ ᱛᱚᱨᱚᱡ ᱤᱫᱤ ᱢᱮᱭᱟ᱾ ᱟᱫᱚ ᱫᱟᱢ ᱢᱮᱲᱦᱮᱫ ᱛᱚ ᱞᱚᱞᱚ ᱛᱮ ᱫᱚ ᱛᱚᱨᱚᱲᱟᱣ ᱪᱟᱵᱟᱜ ᱠᱟᱱᱟ᱾ ᱦᱮᱸ ᱜᱚ, ᱦᱮᱸ? ᱟᱫᱚ ᱫᱟᱢ ᱜᱟᱹᱰᱤ ᱠᱤᱨᱤᱧ ᱠᱟᱛᱮ ᱫᱟᱢ ᱜᱟᱹᱰᱤ ᱠᱤᱨᱤᱧ ᱠᱟᱛᱮ ᱪᱮᱫ ᱩᱱᱠᱩ ᱠᱚ ᱵᱷᱟᱹᱵᱤᱜᱼᱟ ᱥᱮᱯᱴᱤ, ᱥᱮᱯᱴᱤ ᱫᱚ ᱥᱯᱤᱰ ᱪᱟᱹᱞᱩ ᱛᱮᱫᱚ ᱥᱮᱯᱴᱤ ᱫᱚ ᱵᱟᱝ ᱧᱟᱢᱚᱜᱼᱟ᱾ ᱩᱱᱤ ᱱᱤᱦᱟᱹᱛᱤ ᱥᱯᱤᱰ ᱛᱮ ᱪᱟᱞᱟᱜ ᱠᱟᱱ ᱛᱟᱦᱮᱸᱫ, ᱚᱱᱟ ᱠᱷᱟᱹᱛᱤᱨ ᱢᱟᱱᱮ ᱚᱱᱟ ᱥᱮᱸᱜᱮᱞ ᱡᱩᱞ ᱟᱠᱟᱱᱟ᱾ ᱢᱟᱱᱮ ᱥᱮᱸᱜᱮᱞ ᱡᱩᱞ ᱨᱮᱱᱟᱜ ᱵᱟᱨᱭᱟ ᱠᱟᱨᱚᱱ ᱦᱩᱭᱩᱜᱼᱟ, ᱢᱤᱫᱴᱟᱝ ᱫᱚ ᱚᱠᱟᱨᱮᱢ ᱛᱟᱹᱠᱤᱡᱚᱜ ᱠᱷᱟᱱ ᱥᱮᱸᱜᱮᱞ ᱡᱩᱞᱩᱜᱼᱟ, ᱟᱨ ᱵᱟᱝᱠᱷᱟᱱ ᱫᱚ ᱥᱯᱤᱰ ᱛᱮᱢ ᱪᱟᱞᱟᱜ ᱠᱷᱟᱱ ᱤᱧᱡᱤᱱ ᱞᱚᱞᱚᱜ ᱛᱮ ᱚᱱᱠᱟ ᱛᱮᱦᱚᱸ ᱫᱷᱟᱹᱣ ᱫᱷᱟᱹᱣ ᱥᱮᱸᱜᱮᱞ ᱡᱩᱞᱩᱜᱼᱟ, ᱵᱩᱡᱷᱟᱹᱣ? ᱚᱱᱠᱟ ᱠᱟᱛᱮ ᱚᱱᱟ ᱞᱚ ᱛᱚᱨᱚᱡ ᱪᱟᱵᱟᱭᱮᱱᱟ ᱠᱟᱨ, ᱵᱷᱟᱹᱜᱤ ᱩᱱᱤ ᱫᱚᱱ ᱠᱮᱫ ᱛᱮ ᱦᱚᱥᱯᱤᱴᱟᱞ ᱠᱚ ᱤᱫᱤ ᱠᱮᱫᱮ ᱛᱮ ᱩᱱᱤ ᱦᱟᱸᱜ ᱱᱤᱛᱮ ᱵᱟᱧᱪᱟᱣ ᱜᱮ, ᱵᱚᱦᱚᱜ ᱠᱚᱨᱮ ᱵᱟᱡᱟᱣ ᱟᱠᱟᱱᱟᱭ ᱟᱨ ᱫᱮᱭᱟ ᱠᱚᱨᱮ ᱞᱚ ᱟᱠᱟᱱ ᱛᱟᱭᱟ ᱛᱤᱱᱟᱹᱜ ᱪᱚᱝ, ᱱᱟᱥᱮ ᱱᱟᱥᱮ ᱦᱮᱸᱫᱮ ᱜᱮ ᱧᱮᱞᱚᱜ ᱠᱟᱱ ᱛᱟᱭᱟ᱾ ᱢᱟᱱᱮ ᱱᱚᱝᱠᱟ ᱠᱟᱛᱷᱟ, ᱫᱟᱢ ᱠᱟᱨ ᱠᱚᱢᱯᱷᱚᱨᱴᱮᱵᱚᱞ ᱵᱟᱠᱷᱨᱟ ᱫᱚ ᱴᱷᱤᱠ ᱜᱮᱭᱟ, ᱢᱮᱱᱠᱷᱟᱱ ᱥᱮᱯᱴᱤ ᱫᱚ ᱡᱷᱚᱛᱚ ᱠᱟᱨ ᱵᱟᱠᱷᱨᱟ ᱜᱮ ᱴᱷᱤᱠᱟ, ᱡᱷᱚᱛᱚ ᱰᱨᱟᱭᱵᱷᱟᱨ ᱵᱟᱠᱷᱨᱟ ᱜᱮ ᱴᱷᱤᱠᱟ᱾ ᱵᱟᱭᱤᱠ ᱪᱟᱹᱞᱩ ᱵᱟᱞᱟ ᱦᱚᱸ ᱡᱟᱦᱟᱸ ᱥᱮᱯᱴᱤ ᱫᱚᱨᱠᱟᱨ ᱛᱟᱭ, ᱠᱟᱨ ᱪᱟᱹᱞᱩ ᱵᱟᱞᱟ ᱦᱚᱸ ᱚᱱᱟ ᱥᱮᱯᱴᱤ᱾ ᱢᱮᱱ ᱫᱚ ᱥᱯᱤᱰ ᱛᱮ ᱪᱟᱞᱟᱜ ᱢᱮᱱ ᱫᱚ ᱟᱹᱰᱤ ᱵᱤᱯᱚᱫ ᱜᱮᱭᱟ᱾ ᱦᱳᱭ᱾ ᱯᱷᱟᱥᱴ ᱚᱱᱮ ᱠᱚ ᱞᱟᱹᱭ ᱠᱟᱜᱼᱟ, first drive is a last drive, ᱵᱩᱡᱷᱟᱹᱣ? First drive could be last drive. ᱚᱱᱟ ᱫᱚᱠᱚ ᱞᱟᱹᱭ ᱠᱟᱜᱼᱟ ᱪᱮᱫ ᱠᱷᱟᱹᱛᱤᱨ? ᱡᱮ ᱡᱩᱫᱤ ᱥᱯᱤᱰ ᱛᱮᱢ ᱪᱟᱞᱟᱜᱼᱟ, ᱯᱷᱟᱥᱴ ᱢᱟᱱᱮ ᱠᱷᱩᱵ ᱯᱷᱟᱥᱴ ᱛᱮ ᱡᱩᱫᱤᱢ ᱪᱟᱞᱟᱜᱼᱟ, ᱠᱷᱩᱵ ᱞᱚᱜᱚᱱᱮᱢ ᱪᱟᱞᱟᱜ ᱠᱷᱟᱱ ᱫᱚ ᱚᱱᱟ ᱜᱮᱛᱟᱢ ᱞᱟᱥᱴ ᱰᱨᱟᱭᱤᱵᱷ, ᱢᱮᱱᱫᱚ ᱚᱱᱟᱜᱮ ᱢᱩᱪᱟᱹᱫ ᱪᱟᱞᱟᱜ ᱟᱢᱟᱜ ᱫᱚ᱾ ᱢᱩᱪᱟᱹᱫ ᱪᱟᱞᱟᱜ ᱢᱮᱱᱫᱚ ᱪᱚᱴ ᱪᱟᱸᱫᱚ ᱴᱷᱮᱱᱮᱢ ᱥᱮᱴᱮᱨᱚᱜᱼᱟ, ᱵᱩᱡᱷᱟᱹᱣ? ᱯᱷᱟᱥᱴᱟᱜ ᱜᱮ ᱞᱟᱥᱴ ᱛᱟᱢ᱾ ᱥᱯᱤᱰ ᱛᱮ ᱡᱩᱫᱤᱢ ᱪᱟᱞᱟᱜᱼᱟ, ᱯᱩᱨᱟᱹᱢ ᱥᱮᱴᱮᱨᱚᱜᱼᱟ ᱪᱮᱛᱟᱱ ᱨᱮ᱾ ᱚᱱᱟᱛᱮ ᱥᱯᱤᱰ ᱜᱮ ᱡᱚᱛᱚ ᱠᱷᱚᱡ ᱤᱢᱯᱚᱨᱴᱮᱱᱴ ᱫᱚ᱾ ᱦᱳᱭ᱾ ᱟᱨ ᱯᱟᱹᱪᱷᱞᱟᱹ ᱠᱷᱚᱡ ᱢᱤᱢᱤᱫᱴᱟᱝ ᱠᱚ ᱛᱟᱹᱠᱤᱡ ᱜᱮᱭᱟ, ᱚᱱᱟ ᱫᱚ ᱢᱤᱨᱚᱨ ᱠᱚᱵᱚᱱ ᱧᱮᱞ ᱠᱟᱛᱮ ᱨᱮᱦᱚᱸ ᱵᱚᱱ ᱮᱰᱡᱟᱥᱴ ᱫᱟᱲᱮᱭᱟᱜᱼᱟ᱾ ᱧᱮᱞ ᱠᱮᱜᱼᱟ ᱢᱤᱨᱚᱨ ᱚᱠᱚᱭ ᱛᱟᱨᱮ ᱦᱤᱡᱩᱜ ᱠᱟᱱᱟᱭ, ᱢᱤᱫ ᱫᱷᱟᱨᱮ ᱧᱚᱜ ᱟᱭᱟᱢ, ᱵᱩᱡᱷᱟᱹᱣ ᱪᱮ? ᱢᱤᱨᱚᱨ ᱧᱮᱞ ᱛᱮ ᱜᱟᱱᱚᱜᱼᱟ᱾ ᱢᱮᱱᱠᱷᱟᱱ ᱟᱨ ᱯᱷᱟᱥᱴ ᱡᱩᱫᱤ ᱥᱯᱤᱰ ᱛᱮᱢ ᱪᱟᱞᱟᱜ ᱠᱟᱱᱟ, ᱚᱸᱰᱮ ᱫᱚ ᱥᱤᱴ ᱵᱮᱞᱴ ᱟᱴᱴᱤᱧ ᱛᱚᱞ ᱠᱟᱜ ᱨᱮᱦᱚᱸᱧ ᱜᱩᱡᱩᱜᱼᱟ᱾ ᱦᱮᱸ? ᱠᱷᱩᱵ ᱡᱳᱨ ᱛᱤᱧ ᱪᱟᱞᱟᱜ ᱠᱟᱱᱟᱧ, ᱛᱟᱹᱠᱤᱡ ᱮᱱᱟ, ᱚᱱᱟ ᱢᱟ ᱜᱩᱸᱰᱟᱹ ᱪᱟᱵᱟᱭᱮᱱᱟ, ᱠᱟᱨ ᱢᱟ ᱥᱤᱴ ᱵᱮᱞᱴ 15ᱴᱤ ᱛᱚᱞ ᱠᱟᱜ ᱢᱮᱥᱮ, ᱮᱱᱛᱮ ᱨᱮᱦᱚᱸ ᱜᱩᱡᱩᱜᱼᱟ, ᱫᱟᱜ ᱵᱷᱤᱛᱤᱨ ᱨᱮ ᱩᱱᱩᱢᱚᱜᱼᱟ᱾ ᱥᱤᱴ ᱵᱮᱞᱴ ᱛᱚᱞ ᱠᱟᱜ ᱢᱟᱧ, ᱛᱟᱹᱦᱩ ᱞᱚᱜᱚᱱᱤᱧ ᱩᱱᱩᱢᱚᱜᱼᱟ, ᱛᱟᱹᱦᱩ ᱞᱚᱜᱚᱱᱤᱧ ᱜᱩᱡᱩᱜᱼᱟ᱾ ᱦᱮᱸ ᱥᱮ ᱵᱟᱝᱟ? ᱞᱚᱜᱼᱟ, ᱞᱚ ᱛᱚᱨᱚᱡᱚᱜᱼᱟ, ᱚᱠᱟᱨᱮᱢ ᱵᱟᱧᱪᱟᱜᱼᱟ? ᱥᱤᱴ ᱵᱮᱞᱴ ᱛᱚᱞ ᱠᱟᱛᱮ ᱵᱟᱢ ᱵᱟᱧᱪᱟᱜᱼᱟ᱾ ᱵᱟᱹᱭ ᱵᱟᱹᱭ ᱛᱮ ᱞᱟᱹᱣᱴᱟᱹᱜ ᱠᱷᱟᱱ ᱚᱱᱟ ᱠᱮᱥ ᱨᱮ ᱥᱤᱴ ᱵᱮᱞᱴ ᱤᱭᱟᱹ ᱠᱷᱟᱱ ᱫᱚᱢ ᱵᱟᱧᱪᱟᱜᱼᱟ᱾ ᱠᱟᱨ ᱠᱚᱛᱮ ᱫᱷᱚᱠᱟᱜ ᱠᱟᱱᱟ ᱠᱚ, ᱢᱟᱲᱟᱝ ᱛᱟᱭᱚᱢ ᱚᱱᱠᱟ ᱟᱱᱫᱷᱨᱟ ᱴᱨᱟᱠ ᱠᱚᱛᱮ, ᱚᱱᱟ ᱢᱟ ᱯᱩᱨᱟᱹ ᱜᱮᱡᱮᱨ ᱪᱟᱵᱟᱜ ᱠᱟᱱᱟ᱾ ᱫᱤᱱ ᱠᱟᱞᱚᱢᱟᱜ ᱠᱟᱛᱷᱟ, ᱚᱠᱚᱭ ᱮᱢᱮᱞᱮ ᱦᱚᱯᱚᱱ ᱩᱱᱤ ᱢᱚᱥᱛᱚ ᱯᱩᱨᱟᱹ ᱢᱚᱨᱥᱤᱰᱤᱡᱽ ᱠᱟᱨ, ᱚᱱᱟ ᱦᱚᱸ ᱫᱟᱢ ᱠᱟᱨ, ᱫᱷᱚᱠᱟᱭᱮᱱᱟᱭ, ᱜᱩᱸᱰᱟᱹ ᱪᱟᱵᱟᱭᱮᱱᱟ᱾ ᱜᱩᱸᱰᱟᱹ ᱪᱟᱵᱟᱭᱮᱱᱟ, ᱩᱱᱟᱹᱜ ᱫᱟᱢ ᱠᱟᱨ᱾ ᱠᱟᱨ ᱫᱟᱢ ᱥᱟᱞᱟᱜ ᱫᱚ ᱡᱤᱣᱤ ᱫᱚ ᱵᱟᱭ ᱵᱟᱧᱪᱟᱣᱟᱭ, ᱚᱱᱟ ᱫᱚ ᱵᱷᱩᱞ ᱫᱷᱟᱨᱚᱱᱟ᱾ ᱫᱟᱢ ᱠᱟᱨ ᱨᱮᱢ ᱫᱮᱡᱚᱜ ᱠᱟᱱᱟ, ᱡᱤᱣᱤ ᱵᱟᱧᱪᱟᱣ ᱜᱮ ᱥᱮᱯ ᱜᱮᱭᱟ, ᱚᱱᱟ ᱫᱚ ᱵᱷᱩᱞ ᱫᱷᱟᱨᱚᱱᱟ᱾ ᱥᱮᱯ ᱵᱟᱠᱷᱨᱟ ᱛᱮᱫᱚ, ᱡᱤᱣᱤ ᱥᱮᱯ ᱵᱟᱠᱷᱨᱟ ᱛᱮᱫᱚ ᱧᱮᱞ ᱧᱚᱜ ᱠᱟᱛᱮ ᱪᱟᱹᱞᱩ ᱞᱟᱹᱠᱛᱤ᱾ ᱚᱠᱚᱭ ᱪᱟᱹᱞᱩᱭᱮᱫᱼᱟ, ᱰᱨᱟᱭᱵᱷᱟᱨ ᱡᱟᱦᱟᱸᱭ, ᱩᱱᱤ ᱯᱮᱭᱟ ᱡᱤᱱᱤᱥ ᱪᱮᱛᱟᱱ ᱨᱮ ᱫᱷᱮᱭᱟᱱ ᱮᱢ ᱦᱩᱭᱩᱜᱼᱟ᱾ ᱯᱮᱭᱟ ᱡᱤᱱᱤᱥ ᱢᱮᱱᱫᱚ ᱢᱮᱫ, ᱟᱡᱟᱜ ᱢᱮᱫ ᱥᱟᱨᱟ ᱜᱷᱟᱹᱲᱤ ᱜᱮ ᱨᱳᱰ ᱪᱮᱛᱟᱱ ᱨᱮ ᱛᱟᱦᱮᱱᱟ, ᱥᱚᱲᱚᱠ ᱪᱮᱛᱟᱱ ᱨᱮ᱾ ᱟᱡᱟᱜ ᱢᱚᱱᱮ ᱥᱟᱨᱟ ᱜᱷᱟᱹᱲᱤ ᱜᱮ ᱦᱮᱱᱰᱮᱞ ᱪᱮᱛᱟᱱ ᱨᱮ ᱛᱟᱦᱮᱱᱟ, ᱵᱩᱡᱷᱟᱹᱣ? ᱦᱮᱱᱰᱮᱞ ᱢᱟᱱᱮ ᱦᱩᱭᱤᱞ ᱪᱮᱛᱟᱱ ᱨᱮ, ᱪᱟᱠᱟ ᱪᱮᱛᱟᱱ ᱨᱮ᱾ ᱪᱟᱠᱟ ᱪᱮᱛᱟᱱ ᱢᱟᱱᱮ ᱪᱮᱫ? ᱪᱟᱠᱟ ᱢᱟ ᱞᱟᱛᱟᱨ ᱨᱮ ᱦᱮᱱᱟᱜᱼᱟ, ᱪᱟᱠᱟ ᱥᱟᱞᱟᱜ ᱠᱚᱱᱮᱠᱴ ᱚᱠᱟ ᱦᱮᱱᱟᱜᱼᱟ? ᱦᱮᱱᱰᱮᱞ᱾ ᱚᱱᱟ ᱥᱴᱤᱭᱟᱨᱤᱝ ᱪᱮᱛᱟᱱ ᱨᱮ ᱟᱡᱟᱜ ᱢᱚᱱᱮ ᱫᱚ ᱫᱤᱱ ᱥᱟᱨᱟ ᱛᱟᱦᱮᱱᱟ, ᱢᱟᱭᱤᱱᱰ᱾ ᱢᱟᱭᱤᱱᱰ ᱫᱚ ᱥᱴᱤᱭᱟᱨᱤᱝ ᱪᱮᱛᱟᱱ ᱨᱮ, ᱚᱠᱟ ᱥᱮᱫ ᱤᱧ ᱤᱫᱤᱭᱮᱫᱼᱟ, ᱦᱩᱭᱱᱟ᱾ ᱢᱮᱫ ᱫᱚ ᱫᱤᱱ ᱥᱟᱨᱟ ᱨᱳᱰ ᱪᱮᱛᱟᱱ ᱨᱮ, ᱵᱩᱡᱷᱟᱹᱣ ᱪᱮ ᱟᱢ? ᱟᱨ ᱰᱨᱟᱭᱤᱵᱷ ᱫᱚ ᱰᱨᱟᱭᱤᱵᱷᱟᱢ, ᱢᱟᱱᱮ ᱥᱮᱯᱴᱤ ᱧᱚᱜ ᱮᱢ ᱰᱨᱟᱭᱤᱵᱷᱟ, ᱧᱮᱞ ᱧᱚᱜ ᱠᱟᱛᱮ᱾ ᱟᱨ ᱡᱩᱫᱤ ᱚᱱᱟ ᱰᱨᱟᱭᱤᱵᱷ ᱡᱚᱠᱷᱚᱱ ᱯᱷᱳᱱ ᱛᱮᱢ ᱨᱚᱯᱚᱲᱟ, ᱚᱠᱟ ᱥᱮᱱ ᱮᱢ ᱯᱮᱴᱮᱨ ᱜᱚᱫ ᱠᱟᱜᱼᱟ, ᱟᱢ ᱡᱩᱫᱤ ᱢᱤᱫ, ᱢᱟᱱᱮ 2 ᱥᱮᱠᱮᱱᱰ ᱦᱚᱸᱢ ᱡᱟᱹᱯᱤᱫ ᱜᱚᱫ ᱠᱟᱜᱼᱟ ᱥᱮ, ᱥᱯᱤᱰ ᱨᱮ ᱠᱟᱨ ᱛᱟᱦᱮᱱᱟ ᱥᱮ, ᱚᱠᱟ ᱨᱮᱪᱚᱝ ᱮᱢ ᱦᱚᱸᱡᱟᱝᱚᱜᱼᱟ᱾ ᱛᱚᱵᱮ ᱥᱯᱤᱰ ᱫᱚ ᱪᱟᱹᱞᱩ ᱵᱟᱝ ᱵᱷᱟᱹᱜᱤᱭᱟ᱾ ᱪᱟᱹᱞᱩ ᱵᱟᱝ ᱵᱷᱟᱹᱜᱤᱭᱟ᱾ ᱟᱨ ᱡᱩᱫᱤ ᱚᱠᱚᱭ ᱠᱚ ᱡᱟᱹᱯᱤᱫ ᱥᱟᱱᱟᱭᱮᱫ ᱯᱮᱭᱟ ᱪᱟᱹᱞᱩ ᱚᱠᱛᱚ, ᱛᱤᱸᱜᱩᱱ ᱯᱮ, ᱛᱤᱸᱜᱩ ᱠᱟᱛᱮ ᱢᱤᱫ ᱰᱚᱸᱰᱮᱠ ᱫᱟᱬᱟ ᱵᱟᱲᱟᱭ ᱯᱮ, ᱵᱚᱨᱚᱝ ᱛᱤᱸᱜᱩ ᱠᱟᱛᱮ ᱡᱟᱹᱯᱤᱫ ᱯᱮ, ᱡᱟᱹᱯᱤᱫ ᱮᱵᱷᱮᱱ ᱠᱟᱛᱮ ᱚᱲᱟᱜ ᱥᱮᱱᱚᱜ ᱯᱮ᱾ ᱫᱩᱫᱽᱲᱩᱢ ᱮᱢ ᱪᱟᱹᱞᱩᱭᱟᱢ, ᱜᱩᱡᱩᱜ ᱟᱢ ᱱᱤᱦᱟᱹᱛᱤ᱾ ᱱᱚᱜᱼᱚᱭ ᱱᱚᱣᱟ ᱠᱷᱟᱹᱛᱤᱨ ᱜᱮ ᱤᱧ ᱫᱚᱧ ᱫᱷᱚᱠᱟ ᱞᱮᱱᱟ᱾ ᱤᱧ ᱫᱚ ᱥᱯᱤᱰ ᱛᱤᱧ ᱪᱟᱞᱟᱜ ᱠᱟᱱ ᱛᱟᱦᱮᱸᱜᱼᱟ, ᱢᱟᱲᱟᱝ ᱠᱷᱚᱡ ᱴᱨᱟᱠ ᱦᱤᱡᱩᱜ ᱠᱟᱱ ᱛᱟᱦᱮᱸᱫ, ᱪᱤᱠᱟᱹᱛᱤᱧ ᱫᱷᱚᱠᱟᱭᱮᱱᱟ ᱵᱟᱹᱧ ᱴᱷᱤᱠᱟᱹᱭᱮᱱᱟ, ᱵᱩᱡᱷᱟᱹᱣ᱾ ᱱᱚᱜᱼᱚᱭ ᱱᱚᱣᱟ ᱠᱟᱛᱷᱟ ᱜᱮ ᱱᱚᱣᱟ ᱵᱷᱤᱰᱤᱭᱳ ᱨᱮᱞᱤᱧ ᱞᱟᱹᱭ ᱥᱚᱫᱚᱨ ᱠᱮᱜᱼᱟ᱾ ᱢᱟᱱᱮ first drive could be last drive, ᱚᱱᱟ ᱟᱞᱚ ᱦᱩᱭᱩᱜ ᱢᱟ, ᱵᱩᱡᱷᱟᱹᱣ ᱥᱮ? ᱢᱟᱱᱮ ᱚᱱᱟ ᱥᱯᱤᱰ ᱛᱮ ᱪᱟᱞᱟᱜ ᱫᱚ ᱮᱠᱟᱞ ᱜᱮ ᱢᱟᱱᱟ ᱜᱮᱭᱟ, ᱥᱮ ᱪᱮᱫ? ᱦᱳᱭ, ᱴᱷᱤᱠ ᱜᱮᱭᱟ ᱛᱚᱵᱮ, ᱟᱨ ᱫᱟᱠᱟ ᱠᱚ ᱡᱚᱢ ᱢᱮ᱾ ᱦᱳᱭ, ᱦᱳᱭ᱾